ᱥᱟᱱᱟᱢ ᱠᱚ ᱥᱟᱹᱜᱩᱱ ᱡᱚᱦᱟᱨ ᱥᱟᱶᱛᱮ ᱟᱹᱞᱤᱧᱟᱜ ᱱᱟᱣᱟ ᱵᱷᱤᱰᱤᱭᱳ ᱯᱟᱦᱴᱟ ᱠᱷᱚᱱ ᱥᱟᱹᱜᱩᱱ ᱫᱟᱨᱟᱢ᱾ ᱟᱨ ᱛᱮᱦᱮᱧ ᱦᱩᱭᱩᱜ ᱠᱟᱱᱟ 10 ᱛᱟᱹᱨᱤᱠᱷ ᱟᱨ ᱵᱟᱨ ᱦᱩᱭᱩᱜ ᱠᱟᱱᱟ ᱜᱩᱨᱩᱵᱟᱨ᱾ ᱟᱨ ᱱᱤᱛᱚᱜ ᱫᱚᱠᱟᱱ ᱨᱮᱜᱮ ᱢᱮᱱᱟᱜ ᱞᱤᱧᱟ᱾ ᱛᱚ ᱛᱮᱦᱮᱧ ᱫᱚ ᱴᱟᱭᱤᱢ ᱛᱤᱱᱟᱹᱜ ᱜᱟᱱ ᱦᱩᱭᱩᱜ ᱠᱟᱱᱟ ᱵᱚᱱ ᱧᱮᱞᱮᱜᱼᱟ᱾ ᱴᱟᱭᱤᱢ ᱦᱩᱭᱩᱜ ᱠᱟᱱᱟ 10ᱴᱟ 16᱾ ᱛᱮᱦᱮᱧ ᱢᱟ ᱥᱟᱵᱤᱛᱨᱤ ᱵᱨᱚᱛᱚ ᱵᱟᱠᱷᱨᱟ ᱪᱷᱩᱴᱤ ᱜᱮᱭᱟ᱾ ᱱᱚᱜᱼᱚᱭ ᱫᱚᱠᱟᱱ ᱨᱮᱱᱟᱜ ᱰᱤᱴᱤᱯᱤ ᱛᱟᱦᱮᱸ ᱞᱮᱱᱟ, ᱰᱤᱴᱤᱯᱤ ᱜᱮᱞᱤᱧ ᱠᱚᱨᱟᱣ ᱵᱟᱲᱟ ᱠᱮᱜᱼᱟ᱾ ᱟᱨ ᱪᱮᱫ ᱠᱟᱹᱢᱤ ᱦᱚᱸ ᱵᱟᱹᱪᱩᱜᱼᱟ᱾ ᱛᱚ ᱱᱤᱛᱚᱜ ᱞᱤᱧ ᱚᱲᱟᱜ ᱥᱮᱫ ᱜᱮᱞᱤᱧ ᱨᱩᱣᱟᱹᱲᱟ᱾ ᱟᱨ ᱪᱮᱫ ᱠᱷᱤᱨᱤ ᱠᱚ ᱥᱮ ᱪᱮᱫ ᱠᱚ ᱵᱮᱱᱟᱣ ᱧᱚᱜᱟ ᱱᱟᱦᱟᱜ ᱟᱹᱭᱩᱵ ᱡᱚᱠᱷᱟ᱾ ᱛᱚ ᱚᱱᱟ ᱪᱟᱣᱞᱮ ᱠᱚ, ᱠᱷᱤᱨᱚ ᱯᱮᱠᱮᱴ ᱠᱚ ᱤᱫᱤ ᱠᱟᱛᱮ ᱪᱟᱞᱟᱣ ᱦᱩᱭᱩᱜᱼᱟ᱾ ᱟᱨ ᱧᱮᱞ ᱦᱩᱭᱩᱜᱼᱟ ᱪᱮᱫ ᱠᱚ, ᱪᱮᱫ ᱦᱚᱸ ᱯᱟᱞᱮ ᱵᱟᱝᱟ, ᱯᱚᱨᱤᱵᱟ ᱯᱚᱛᱨᱚ ᱦᱚᱞᱟ ᱵᱩᱫᱷᱵᱟᱨ ᱠᱟᱱ ᱛᱟᱦᱮᱸᱫ᱾ ᱫᱟᱫᱟ ᱛᱟᱹᱠᱤᱱ ᱠᱤᱱ ᱢᱟᱨᱠᱮᱴᱤᱝ ᱠᱟᱜ ᱪᱚᱝ᱾ ᱟᱨ ᱴᱷᱤᱠ ᱜᱮᱭᱟ, ᱪᱚᱞᱚ ᱵᱚᱱ ᱧᱟᱯᱟᱢ ᱠᱟᱱᱟ ᱚᱲᱟᱜ ᱥᱮᱫ ᱨᱮᱜᱮ ᱱᱟᱦᱟᱜ᱾ ᱧᱮᱞᱮᱫ ᱞᱤᱧᱟ ᱯᱮ, ᱵᱩᱰᱷᱟ ᱵᱩᱰᱷᱤ ᱞᱤᱧ ᱫᱩᱲᱩᱵ ᱟᱠᱟᱱᱟ᱾ ᱚᱠᱟ ᱞᱮᱠᱟ ᱞᱤᱧ ᱧᱮᱞᱚᱜ ᱠᱟᱱᱟ, ᱠᱚᱢᱮᱱᱴ ᱠᱟᱛᱮ ᱱᱟᱦᱟᱜ ᱞᱟᱹᱭ ᱛᱟᱵᱚᱱ ᱯᱮ᱾ ᱢᱟᱱᱮ ᱠᱟᱹᱴᱤᱡ ᱞᱤᱧ ᱦᱮᱸᱫᱮ ᱧᱚᱜ ᱜᱮᱭᱟ, ᱵᱟᱠᱷᱟᱡ ᱦᱮᱞᱛᱷ ᱠᱚᱫᱚ ᱯᱩᱨᱟᱹ ᱞᱤᱧ ᱥᱚᱢᱟᱱ ᱜᱮᱭᱟ᱾ ᱠᱟᱹᱴᱤᱡ ᱡᱚᱢ ᱧᱩ ᱵᱟᱹᱞᱤᱧ ᱧᱟᱢᱮᱜᱼᱟ ᱥᱮ, ᱚᱱᱟᱛᱮ ᱱᱚᱝᱠᱟ ᱞᱤᱧ ᱨᱳᱜᱟ ᱪᱟᱵᱟᱜ ᱠᱟᱱᱟ᱾ ᱟᱨ ᱱᱤᱛᱚᱜ ᱜᱮᱞᱤᱧ ᱩᱢ ᱯᱷᱟᱨᱪᱟ ᱠᱟᱛᱮ ᱞᱤᱧ ᱦᱮᱡ ᱟᱠᱟᱱᱟ, ᱫᱩᱲᱩᱵ ᱟᱠᱟᱱᱟᱞᱤᱧ, ᱫᱟᱠᱟ ᱡᱚᱢ ᱱᱟᱦᱟᱜ ᱦᱩᱭᱩᱜᱼᱟ᱾ ᱟᱫᱚ ᱪᱮᱫ ᱵᱟᱨ ᱠᱟᱱᱟ? ᱦᱮᱱᱟ ᱥᱮᱛᱟᱜ ᱨᱤᱧ ᱞᱟᱹᱭ ᱟᱠᱟᱫ ᱯᱮᱭᱟ ᱵᱟᱨ ᱠᱚᱫᱚ, ᱟᱨ ᱱᱤᱛᱚᱜ ᱵᱟᱹᱞᱤᱧ ᱞᱟᱹᱭ ᱟᱯᱮᱭᱟ᱾ ᱟᱨ ᱪᱮᱫ? ᱟᱨ ᱯᱨᱳᱜᱨᱟᱢ ᱠᱷᱟᱥ ᱪᱮᱫ ᱦᱚᱸ ᱵᱟᱝᱟ᱾ ᱜᱟᱹᱰᱤ ᱞᱤᱧ ᱟᱹᱨᱩᱵᱟ ᱢᱮᱱᱛᱮ ᱜᱟᱹᱰᱤ ᱦᱚᱸ ᱵᱟᱹᱞᱤᱧ ᱟᱹᱨᱩᱵ ᱫᱟᱲᱮᱭᱟᱜ ᱠᱟᱱᱟ, ᱪᱮᱫᱟᱜ ᱥᱮ ᱵᱟᱦᱨᱮ ᱠᱷᱩᱵ ᱡᱳᱨ ᱥᱤᱛᱩᱝ ᱠᱟᱱᱟ᱾ ᱧᱮᱞ ᱞᱤᱧ ᱫᱷᱤᱱᱟᱹᱝ ᱫᱷᱤᱱᱟᱹᱝ ᱞᱤᱧ ᱟᱹᱨᱩᱵ ᱠᱷᱟᱱ ᱱᱟᱦᱟᱜ, ᱪᱮᱫᱟᱜ ᱥᱮ ᱡᱚᱸᱫᱽᱨᱟ ᱪᱟᱵᱟ ᱟᱠᱟᱱ ᱛᱤᱧᱟᱹ ᱜᱟᱹᱰᱤ᱾ ᱢᱤᱫᱴᱤᱡ ᱜᱮ ᱛᱤᱧᱟᱹ ᱚᱱᱟ ᱦᱩᱰᱤᱧ ᱦᱩᱰᱤᱧ ᱟᱨᱟᱜ ᱜᱟᱹᱰᱤ, ᱟᱨ ᱦᱩᱰᱤᱧ ᱥᱮᱬᱟ ᱟᱨᱟᱜ ᱜᱟᱹᱰᱤ ᱢᱮᱱᱟᱜᱼᱟ, ᱡᱚᱛᱚ ᱟᱞᱮ ᱫᱚ ᱨᱮᱰ ᱨᱮᱰ ᱜᱮ᱾ ᱟᱥᱩᱢᱟᱱ ᱟᱥᱩᱢᱟᱱ ᱟᱥᱩᱢᱟᱱ᱾ ᱤᱨᱤᱞ ᱠᱩᱲᱤ ᱵᱟᱨᱭᱟ ᱠᱤᱱ ᱦᱮᱡ ᱟᱠᱟᱱᱟ, ᱟᱡ ᱢᱟᱨᱟᱝ ᱛᱮᱧᱟᱝ ᱛᱟᱠᱚ ᱚᱲᱟᱜ ᱨᱮ ᱢᱮᱱᱟᱜ ᱠᱤᱱᱟ᱾ ᱱᱚᱛᱮ ᱵᱟᱹᱠᱤᱱ ᱦᱤᱡᱩᱜ ᱠᱟᱱᱟ᱾ ᱦᱤᱡᱩᱜ ᱟᱹᱠᱤᱱ ᱥᱮ ᱵᱟᱝ ᱤᱧ ᱞᱟᱹᱭ ᱠᱟᱜ ᱠᱤᱱᱟ᱾ ᱧᱮᱞ ᱟᱵᱚᱱ ᱦᱟᱸᱜ ᱪᱮᱫ ᱠᱤᱱ ᱪᱤᱠᱟᱹᱭᱮᱫᱼᱟ᱾ ᱤᱨᱤᱞ ᱠᱩᱲᱤ ᱠᱟᱛᱷᱟ ᱠᱤᱱᱟ, ᱢᱚᱱᱮ ᱠᱟᱛᱷᱟ᱾ ᱟᱞᱮ ᱢᱟᱞᱮ ᱦᱟᱲᱟᱢ ᱪᱟᱵᱟᱜ ᱠᱟᱱᱟ᱾ ᱯᱷᱳᱱ ᱟᱹᱠᱤᱱ ᱠᱟᱱᱟ, ᱩᱱᱤ ᱯᱷᱳᱱ ᱛᱮ ᱦᱚᱦᱚ ᱟᱹᱠᱤᱱ ᱠᱟᱱᱟ ᱤᱨᱤᱞ ᱠᱩᱲᱤ, ᱟᱡ ᱨᱮᱱ ᱵᱷᱚᱬᱤ ᱛᱟᱭ᱾ ᱧᱮᱞ ᱦᱩᱭᱩᱜᱼᱟ ᱪᱮᱫ ᱪᱤᱠᱟᱹᱜ ᱠᱟᱱᱟ, ᱦᱟᱯᱮ ᱦᱤᱡᱩᱜ ᱠᱟᱱᱟ ᱠᱤᱱ ᱥᱮ ᱵᱟᱝ ᱟᱹᱠᱤᱱ ᱠᱤᱱ ᱵᱟᱲᱟᱭᱟ᱾ ᱟᱨ ᱜᱤᱫᱽᱨᱟᱹ ᱠᱚᱫᱚ ᱠᱚ ᱡᱚᱢ ᱪᱟᱵᱟ ᱟᱠᱟᱫᱼᱟ, ᱦᱟᱱᱛᱮ ᱨᱮᱠᱚ ᱪᱮᱫ ᱠᱚᱪᱚ ᱠᱚ ᱪᱤᱠᱟᱹᱭᱮᱫᱼᱟ᱾ ᱱᱩᱠᱤᱱ ᱵᱟᱨᱭᱟ ᱤᱨᱤᱞ ᱠᱩᱲᱤ ᱠᱤᱱ ᱦᱮᱡ ᱟᱠᱟᱱᱟ, ᱞᱚᱴᱟ ᱫᱟᱜ ᱠᱚ ᱚᱰᱚᱠ ᱠᱟᱜ ᱠᱤᱱᱟ᱾ ᱢᱟᱢᱟ, ᱟᱥᱩᱱ ᱢᱩᱫᱤᱭᱟ ᱢᱟᱨᱤ᱾ ᱟᱨ ᱱᱚᱛᱮ ᱨᱮ ᱟᱹᱞᱤᱧ ᱫᱚ ᱫᱩᱲᱩᱵ ᱠᱟᱛᱮ ᱞᱤᱧ ᱠᱚᱭᱚᱜ ᱟᱠᱟᱫ ᱠᱚᱣᱟ᱾ ᱦᱚᱸ, ᱴᱷᱤᱠ ᱜᱮᱭᱟ, ᱟᱵᱚᱣᱟᱜ ᱯᱟᱹᱨᱤ ᱯᱟᱹᱨᱤ᱾ ᱟᱨ ᱱᱚᱛᱮ ᱞᱟᱹᱰᱩ ᱦᱟᱹᱴᱤᱧᱮᱜᱼᱟ᱾ ᱵᱚᱸᱜᱟ ᱵᱟᱲᱟ ᱧᱚᱜ ᱯᱮ, ᱵᱟᱠᱷᱟᱡ ᱠᱚ ᱦᱟᱲᱟᱢ ᱠᱚ, ᱦᱟᱯᱲᱟᱢ ᱠᱚ ᱡᱟᱦᱟᱸ ᱜᱮ ᱢᱮᱱᱟᱜ ᱠᱚᱣᱟ, ᱞᱟᱡ ᱠᱚ ᱦᱟᱹᱥᱩ ᱵᱚᱱᱟ, ᱪᱮᱫ ᱠᱚ ᱦᱟᱹᱥᱩ ᱵᱚᱱᱟ, ᱩᱱᱠᱩ᱾ ᱢᱟᱢᱟ, ᱢᱟᱢᱟ, ᱟᱥᱩ᱾ ᱡᱟ᱾ ᱞᱟᱹᱰᱩ ᱠᱚ ᱦᱟᱹᱴᱤᱧᱮᱜᱼᱟ ᱱᱤᱛᱚᱜ᱾ ᱞᱟᱹᱰᱩ ᱠᱚ ᱱᱤᱛᱚᱜ ᱠᱤᱱ ᱦᱮᱡ ᱟᱠᱟᱱᱟ ᱱᱩᱠᱤᱱ᱾ ᱛᱚ ᱪᱮᱫ ᱱᱚᱝᱠᱟ ᱵᱟᱝᱨᱤ ᱯᱩᱥᱤ ᱵᱟᱝ ᱵᱚᱪᱷᱚᱨ ᱨᱮ ᱪᱮᱫ ᱦᱚᱸ ᱵᱟᱭ ᱧᱟᱢ ᱛᱮ ᱵᱟᱝᱨᱤ ᱯᱩᱥᱤ ᱠᱤᱱ ᱦᱮᱡ ᱞᱮᱱᱟ ᱠᱤᱨᱤᱧ ᱵᱟᱲᱟ᱾ ᱛᱚ ᱚᱱᱟ ᱠᱤᱨᱤᱧ ᱠᱟᱛᱮ ᱠᱤᱱ ᱨᱩᱣᱟᱹᱲ ᱠᱟᱱᱟ ᱦᱟᱸᱜ ᱱᱩᱠᱤᱱ ᱫᱚ᱾ ᱞᱟᱹᱰᱩ ᱦᱟᱹᱴᱤᱧ ᱪᱟᱹᱞᱩ ᱟᱠᱟᱱᱟ᱾ ᱱᱤᱛᱚᱜ ᱞᱮ ᱪᱟᱞᱟᱜ ᱠᱟᱱᱟ ᱥᱴᱩᱰᱤᱭᱳ ᱧᱮᱞ᱾ ᱩᱱᱠᱤᱱ ᱯᱷᱟᱥᱴ ᱴᱟᱭᱤᱢ ᱠᱤᱱ ᱦᱤᱡᱩᱜ ᱠᱟᱱᱟ᱾ ᱛᱚ ᱥᱴᱩᱰᱤᱭᱳ ᱧᱮᱞᱤᱧ ᱤᱫᱤᱭᱮᱫ ᱠᱤᱱᱟ᱾ ᱩᱱᱤ ᱪᱮᱭᱟᱨ ᱨᱮ ᱫᱩᱲᱩᱵ ᱠᱟᱛᱮ ᱟᱹᱪᱩᱨᱚᱜ ᱠᱟᱱᱟᱭ᱾ ᱟᱨ ᱢᱤᱫᱴᱤᱡ ᱫᱚ ᱵᱷᱤᱛᱤᱨ ᱨᱮᱜᱮ ᱢᱮᱱᱟᱭᱟ᱾ ମିନି ଗୀତ ଗାଇକି ଭିଡ଼ିଓ କରୁଛି। ᱵᱷᱤᱰᱤᱭᱳ ᱠᱚᱨᱮᱪᱷᱮ ᱱᱟ? ᱚᱱᱟᱛᱮ ᱩᱱᱤ ᱫᱚ ᱞᱟᱭᱠᱤ ᱥᱮ ᱴᱤᱠᱴᱚᱠ ᱮ ᱵᱮᱱᱟᱣᱮᱫᱼᱟ, ᱩᱱᱤ ᱫᱚ ᱞᱟᱭᱠᱤ ᱥᱴᱟᱨ ᱠᱟᱱ ᱛᱟᱞᱮᱭᱟᱭ᱾ ତାର ଆଇଡି କେତେ ମତେ ବି ଜଣାନି। ଅଛି ଇନଷ୍ଟାଗ୍ରାମରେ। ଇନଷ୍ଟାଗ୍ରାମରେ ଅଛି, ମୋର ଇନଷ୍ଟାଗ୍ରାମ ତା ଆଇଡି ଜାଣିନି। ᱚᱸᱰᱮ ᱫᱟᱠᱟ ᱠᱚ ᱞᱚ ᱠᱟᱜ ᱠᱤᱱᱟ, ᱠᱤᱱ ᱡᱚᱢᱮᱜᱼᱟ ᱠᱤᱱ᱾ ᱪᱮᱫ ᱪᱮᱫ ᱠᱚ ᱵᱮᱱᱟᱣ ᱠᱟᱜ ᱠᱤᱱᱟ, ᱥᱤᱵᱤᱞ ᱠᱤᱱ ᱡᱚᱢᱮᱜᱼᱟ᱾ ଖାଇଲଣି? କେମିତି ଲାଗୁଛି ଦହି ବାଇଗଣ? ମସ୍ତ। ସିରିୟସଲି ବଢ଼ିଆ ଲାଗୁଛି। ନିନି, କେମିତି ଲାଗୁଛି? କେମିତି ଲାଗୁଛି ନିନି? ଖାଇକି ଦେଖେ। ଅନ୍ଧାର ହେଇଗଲା। ଲାଇଟ୍ଟା ଦେଲୁ। ᱱᱟᱥᱮᱱᱟᱜ ᱦᱚᱦᱚ ᱵᱟᱹᱠᱤᱱ ᱦᱚᱦᱚᱣᱟᱹᱧ ᱠᱟᱱᱟ, ᱮᱠᱞᱟ ᱮᱠᱞᱟ ᱠᱤᱱ ᱡᱚᱢᱮᱜᱼᱟ᱾ ᱥᱮᱛᱟᱜ ᱠᱷᱚᱱ ᱠᱟᱹᱴᱤᱡ ᱪᱩᱞᱩᱝ ᱵᱟᱨᱭᱟ ᱯᱮᱭᱟ ᱜᱟᱱ ᱫᱟᱜ ᱢᱟᱹᱰᱤᱧ ᱡᱚᱢ ᱞᱟᱜᱼᱟ᱾ ᱫᱤᱠᱩ ᱠᱟᱛᱷᱟ ᱛᱮᱫᱚ ᱫᱤᱴᱟ ᱠᱷᱟᱭᱠᱤ ᱡᱟᱭᱛᱷᱤᱞᱤ, ᱚᱱᱠᱟ ᱜᱮ ᱤᱧ ᱦᱚᱸ ᱵᱟᱨᱭᱟ ᱯᱮᱭᱟ ᱡᱚᱢ ᱠᱟᱛᱮ ᱪᱟᱞᱟᱣ ᱞᱮᱱᱟ᱾ ᱯᱷᱳᱱ ᱛᱟᱭ ᱦᱮᱡ ᱮᱱᱟ ᱩᱱᱤ᱾ Customer care. ᱚᱠᱚᱭ ᱠᱚᱲᱟ ᱠᱚᱦᱚᱸ ᱵᱟᱠᱚ ᱯᱷᱳᱱ ᱵᱟᱲᱟᱭ ᱠᱟᱱᱟ, ᱠᱟᱥᱴᱚᱢᱟᱨ ᱠᱮᱭᱟᱨ ᱠᱚ ᱯᱷᱳᱱ ᱟᱭ ᱠᱟᱱᱟ᱾ ᱫᱟᱭᱟ ᱜᱮ᱾ ᱵᱟᱠᱷᱨᱟ ᱠᱚ ᱯᱮᱠᱤᱝ ᱟᱭ ᱠᱟᱱᱟ, ᱠᱷᱤᱨᱤ ᱠᱚ ᱵᱮᱱᱟᱣ ᱟᱠᱟᱫ ᱛᱟᱦᱮᱸᱫ᱾ ᱯᱩᱱ ᱠᱚᱬᱟ ᱰᱚᱵᱟ ᱨᱮ ᱴᱤᱯᱷᱤᱱ ᱵᱚᱠᱥ ᱨᱮᱠᱚ ᱥᱟᱢᱵᱟᱣ ᱟᱭ ᱠᱟᱱᱟ᱾ ଏଇ ଦି ଜଣ ରାସ୍ତାରେ ଖାଇଦେବନି କ୍ଷୀର ବାପ ପାଇଁ ପୁରା ବୁଝିଲ। ହଁ, ନିହାତି ଟିକେ ଟିକେ ଚାଖିବୁ। ᱱᱤᱛᱚᱜ ᱤᱨᱤᱞ ᱠᱩᱲᱤ ᱛᱟᱹᱠᱤᱱ ᱜᱮ ᱦᱮᱡ ᱟᱠᱟᱱᱟ ᱵᱟᱲᱜᱮ ᱫᱟᱬᱟᱱ, ᱟᱞᱮᱭᱟᱜ ᱵᱟᱲᱜᱮ ᱫᱟᱬᱟᱱ᱾ ᱟᱨ ᱢᱤᱫᱴᱤᱡ ᱮ ᱞᱟᱹᱭᱮᱜᱼᱟ, ᱱᱩᱭᱮ ᱞᱟᱹᱭᱮᱜᱼᱟ ᱡᱮ ᱢᱩᱸᱰᱤ ᱫᱚ ᱚᱠᱟ ᱞᱮᱠᱟ ᱪᱮᱛᱟᱱ ᱥᱮᱫ ᱡᱚᱜ ᱠᱟᱱᱟ, ᱟᱡ ᱛᱮ ᱦᱟᱹᱵᱤᱡ ᱞᱟᱛᱟᱨ ᱥᱮᱫ ᱟᱠᱟ ᱠᱟᱛᱮ ᱡᱚᱜᱼᱟ᱾ ᱢᱟᱱᱮ ᱯᱷᱟᱥᱴ ᱴᱟᱭᱤᱢ ᱠᱤᱱ ᱵᱷᱩᱸᱰᱤ ᱫᱟᱨᱮ ᱨᱮᱠᱤᱱ ᱧᱮᱞᱮᱜᱼᱟ᱾ ᱟᱨ ᱱᱚᱛᱮ ᱨᱮ ᱵᱷᱩᱸᱰᱤ ᱜᱚᱫ ᱪᱟᱹᱞᱩ ᱟᱠᱟᱱᱟ, ᱱᱚᱛᱮ ᱨᱮ ᱵᱷᱩᱸᱰᱤ ᱠᱤᱱ ᱜᱚᱫᱮᱜᱼᱟ᱾ ᱟᱨ ᱛᱟᱨᱯᱚᱨᱮ ᱱᱚᱣᱟ ᱟᱲᱟᱜ ᱤᱫᱤ ᱦᱩᱭᱩᱜᱼᱟ, ᱠᱤᱪᱷᱩ, ᱡᱚᱛᱚ ᱵᱟᱝᱟ, ᱠᱚᱢ ᱧᱚᱜ, ᱡᱚᱛᱚ ᱡᱟᱹᱥᱛᱤ ᱵᱟᱠᱚ ᱡᱚᱢᱟ ᱡᱚᱢ ᱢᱟ᱾ ᱟᱨ ᱩᱱᱠᱤᱱ ᱱᱚᱛᱮ ᱨᱮ ᱪᱮᱫ ᱪᱚᱠᱤᱱ ᱧᱮᱞᱮᱜᱼᱟ, ᱧᱮᱞᱮᱫ ᱜᱮᱭᱟ ᱯᱮ᱾ ᱟᱨ ᱫᱟᱜᱽ ᱞᱟᱹᱜᱤᱫ ᱪᱮᱫ ᱪᱚ ᱱᱚᱛᱮ ᱱᱚᱣᱟ ᱯᱟᱥᱴᱟ ᱫᱚ ᱯᱩᱨᱟᱹ ᱚᱱᱠᱟ ᱧᱮᱞᱚᱜ ᱠᱟᱱᱟ᱾ ᱟᱨ ᱯᱟᱹᱪᱷᱞᱟᱹ ᱯᱟᱥᱴᱟ ᱧᱮᱞ ᱯᱮ, ᱯᱩᱨᱟᱹ ᱚᱱᱛᱮ ᱫᱟᱜᱮᱜᱼᱟ ᱱᱚᱛᱮ ᱫᱚ᱾ ଶାଗ ଦେଖିବୁନି, ହେଗା ଯେ। ଶାଗ, ଏଇ ଶାଗ, ଏଇ ଶାଗ ନେଇକି ଯିବ। ନା, ଉପାଡ଼ି ଦେବି। ଏ, ଉପାଡ଼ିବୁ ନା, ଡାଳ, ଡାଳ। ଏଇଠି ଏମିତି ଘାସ କାଟୁଛି ନା କଣ? ଶାଗ, ୟା ଶାଗ। ଏଇଟା କଣ ଇଏ ଆଣିକି ବୁଣିଥିଲ ନା କଣ? କଣ ଶାଗ? ଏବେ ମଞ୍ଜି ମିଳୁଛି ବେ। ଦରକାର କି? ନେଇଯିବୁ। ସତକୁ ଗୋଟେ ଚାଷୀ ନା, ଯେମିତି ଦେଖାଯାଉଛି କାମ କରୁଛି। ଦାନ୍ତ ତ ଖାଲି କେମିତି ଦେଖାଯାଉଛି। ତା ମୁଣ୍ଡଟା କେତେ ଦିନରେ ନଣ୍ଡା କରାହେଇଛି ଜାଣିଛୁ? ᱵᱟᱹᱠᱤᱱ ᱵᱟᱥᱟᱜ ᱠᱟᱱᱟ ᱤᱨᱤᱞ ᱠᱩᱲᱤ ᱛᱟᱹᱠᱤᱱ, ᱪᱟᱞᱟᱜ ᱠᱟᱱᱟ ᱠᱤᱱ᱾ ᱵᱟᱹᱠᱤᱱ ᱵᱟᱥᱟᱜ ᱠᱟᱱᱟ ᱤᱨᱤᱞ ᱠᱩᱲᱤ ᱛᱟᱹᱠᱤᱱ, ᱪᱟᱞᱟᱜ ᱠᱟᱱᱟ ᱠᱤᱱ᱾ ᱟᱨ ᱱᱤᱛᱚᱜ ᱴᱟᱭᱤᱢ ᱦᱩᱭᱩᱜ ᱠᱟᱱᱟ, ᱧᱮᱞ ᱜᱮ ᱯᱮ, 8:13᱾ ᱚᱲᱟᱜ ᱨᱮᱠᱚ ᱪᱷᱩᱴᱟᱹᱣ ᱠᱟᱱᱟ, ᱪᱮᱫ ᱠᱚᱠᱚ ᱵᱮᱱᱟᱣᱮᱫ ᱛᱟᱞᱮᱭᱟ᱾ ᱯᱩᱨᱤᱭᱮᱫᱼᱟ ᱠᱚ, ᱠᱷᱤᱨᱤ ᱠᱟᱜᱼᱟ ᱠᱚ, ᱟᱨ ᱪᱮᱫ ᱠᱚᱠᱚ ᱵᱮᱱᱟᱣᱮᱫᱼᱟ, ᱧᱮᱞ ᱠᱚᱣᱟ ᱵᱚ ᱪᱚᱞᱚ᱾ ᱟᱨ ᱱᱚᱛᱮ ᱨᱮ ᱪᱷᱟᱬᱟᱣᱮᱫᱼᱟ ᱠᱚ᱾ ᱱᱚᱛᱮ ᱨᱮᱠᱚ ᱪᱷᱟᱬᱟᱣᱮᱫᱼᱟ, ᱚᱱᱛᱮ ᱨᱮ ᱪᱷᱟᱬᱟᱣ ᱠᱟᱛᱮ ᱫᱚᱦᱚ ᱠᱟᱜᱼᱟ᱾ ᱮᱴᱷᱤ ᱠᱚᱬ ᱢᱚᱴᱚᱨ ᱛᱚᱨᱠᱟᱨᱤ, ᱢᱚᱴᱚᱨ ᱛᱚᱨᱠᱟᱨᱤ ᱫᱩᱲᱩᱵ ᱟᱠᱟᱱᱟ᱾ ᱫᱩᱲᱩᱵ ᱫᱚ ᱵᱟᱝᱟ, ᱪᱚᱸᱫᱟ ᱟᱠᱟᱜᱼᱟ ᱠᱚ᱾ ᱟᱹᱞᱤᱧ ᱯᱩᱨᱤ ᱞᱤᱧ ᱵᱮᱱᱟᱣᱟ᱾ ᱱᱚᱜᱼᱚ ᱱᱟ᱾ ᱧᱮᱞ ᱯᱮ ᱚᱠᱟ ᱞᱮᱠᱟ ᱵᱮᱱᱟᱜ ᱠᱟᱱᱟ ᱱᱟᱦᱟᱜ ᱯᱩᱨᱤ ᱛᱟᱵᱚ᱾ ᱯᱩᱨᱟᱹ ᱯᱷᱩᱞᱟᱹᱭᱮᱱᱟ, ᱯᱩᱨᱟᱹ ᱜᱳᱞ ᱜᱳᱞ᱾ ᱚᱱᱟ ᱦᱩᱭᱩᱜ ᱠᱟᱱᱟ ᱮᱠᱥᱯᱤᱨᱤᱭᱮᱱᱥ, ᱯᱩᱨᱤ ᱵᱮᱱᱟᱣ ᱨᱮᱱᱟᱜ ᱮᱠᱥᱯᱤᱨᱤᱭᱮᱱᱥ᱾ ତେଲ ଡବାଟା। ଦଉଛି, ଦଉଛି, ଦଉଛି। ᱟᱨ ᱱᱚᱛᱮ ᱨᱮ ᱢᱚᱴᱚᱨ ᱛᱚᱨᱠᱟᱨᱤ ᱫᱩᱲᱩᱵ ᱠᱟᱱᱟ᱾ ᱫᱩᱲᱩᱵ ᱫᱚ ᱵᱟᱝ, ᱪᱚᱸᱫᱟ ᱟᱠᱟᱱᱟ᱾ ᱱᱤᱛᱚᱜ ᱫᱚ ᱦᱩᱭᱩᱜ ᱠᱟᱱᱟ ᱡᱚᱢ ᱴᱟᱭᱤᱢ, ᱟᱨ ᱡᱚᱢ ᱞᱤᱧ ᱫᱩᱲᱩᱵ ᱟᱠᱟᱱᱟ ᱱᱤᱛᱚᱜ ᱫᱚ᱾ ᱟᱨ ᱡᱚᱢ ᱨᱮᱢᱟ ᱵᱟᱲᱟᱭ ᱜᱮᱭᱟ, ᱛᱮᱦᱮᱧ ᱮᱱᱟᱝ ᱞᱤᱧ ᱫᱮᱠᱷᱟᱣ ᱦᱩᱭ ᱠᱟᱜ ᱯᱮ ᱛᱟᱦᱮᱸᱫ᱾ ᱟᱨ ᱤᱧ ᱨᱮᱦᱚᱸ ᱧᱮᱞ ᱧᱚᱜ ᱯᱮ᱾ ᱢᱚᱴᱚᱨ ᱩᱛᱩ, ᱯᱩᱨᱤ ᱟᱨ ᱠᱷᱤᱨᱤ᱾ ᱛᱮᱦᱮᱧ ᱫᱚ ᱜᱩᱨᱩᱵᱟᱨ ᱥᱯᱮᱥᱟᱞ ᱠᱟᱱᱟ, ᱡᱚᱢ ᱦᱩᱭ ᱞᱮᱱ ᱜᱮ᱾ ᱟᱨ ᱱᱤᱛᱚᱜ ᱴᱟᱭᱤᱢ ᱦᱩᱭᱩᱜ ᱠᱟᱱᱟ 10:18᱾ ᱪᱟᱨᱡᱽ ᱵᱟᱹᱪᱩᱜ ᱟᱱᱟ ᱱᱚᱣᱟ ᱢᱳᱵᱟᱭᱤᱞ ᱨᱮ᱾ ᱟᱨ ᱡᱚᱢ ᱞᱤᱧ ᱡᱚᱢ ᱦᱩᱭ ᱠᱮᱫ ᱜᱮᱭᱟ᱾ ᱟᱨ ᱧᱮᱞ ᱠᱮᱫ ᱜᱮᱭᱟ ᱯᱮ ᱪᱮᱫ ᱞᱤᱧ ᱡᱚᱢ ᱠᱮᱜᱼᱟ᱾ ᱟᱨ ᱛᱮᱦᱮᱧᱟᱜ ᱵᱞᱚᱜ ᱫᱚ ᱱᱤᱱᱟᱹᱜ ᱜᱮᱵᱚᱱ ᱢᱩᱪᱟᱹᱫᱟ, ᱪᱮᱫᱟᱜ ᱥᱮ ᱡᱟᱹᱥᱛᱤ ᱡᱷᱟᱹᱞ ᱞᱮᱱᱠᱷᱟᱱ ᱦᱚᱸ ᱵᱳᱨᱤᱝᱚᱜᱼᱟ᱾ ᱛᱚ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱟᱹᱞᱤᱧᱟᱜ ᱪᱮᱱᱮᱞ ᱯᱮ ᱱᱟᱣᱟ ᱜᱮ ᱠᱷᱟᱱ ᱥᱟᱵᱥᱠᱨᱟᱭᱤᱵ ᱠᱚ ᱛᱟᱵᱚᱱ ᱯᱮ᱾ ᱢᱟ ᱛᱚᱵᱮ ᱛᱮᱦᱮᱧ ᱫᱚ ᱱᱤᱱᱟᱹᱜ ᱜᱮ, ᱵᱟᱭ, ᱜᱩᱰ ᱱᱟᱭᱤᱴ᱾